ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱛᱚ ᱛᱮᱦᱮᱧ ᱵᱮᱨᱮᱫ ᱮᱱᱟ ᱦᱟᱱᱮ ᱱᱤᱛᱚᱜ ᱱᱟᱦᱟᱜ 5:15 ᱦᱩᱭᱩᱜ ᱠᱟᱱᱟ᱾ ᱱᱤᱛᱚᱜ ᱫᱟᱹᱲ ᱪᱟᱞᱟᱜ ᱞᱟᱹᱜᱤᱫ ᱱᱚᱜᱼᱚᱭ ᱡᱩᱛᱟᱹ ᱠᱚ ᱦᱚᱨᱚᱜ ᱠᱟᱛᱮᱧ ᱥᱟᱯᱷᱟ ᱟᱠᱟᱱ ᱛᱟᱦᱮᱸᱫ᱾ ᱛᱚ ᱛᱮᱦᱮᱧ ᱫᱚ ᱱᱤᱛᱚᱜ ᱨᱮ ᱪᱟᱞᱟᱜ ᱠᱟᱱᱟ ᱜᱷᱟᱹᱲᱤᱠ ᱧᱚᱜ ᱤᱱᱟᱹ ᱠᱟᱹᱡ, 5 ᱚᱱᱟ ᱥᱟᱰᱮᱭᱮᱱᱟ, ᱵᱟᱝᱠᱷᱟᱱ ᱫᱚ 5 ᱵᱟᱡᱮ ᱢᱟᱲᱟᱝ ᱛᱮᱜᱮ ᱚᱰᱚᱠ ᱞᱮᱱ ᱛᱟᱦᱮᱸᱫ᱾ ᱢᱤᱫ ᱛᱮᱜᱮ ᱫᱚ ᱱᱩᱭ ᱡᱟᱹᱯᱤᱫ ᱟᱠᱟᱫ, ᱜᱤᱛᱤᱡ ᱟᱠᱟᱱ ᱜᱮᱭᱟᱭ᱾ ᱡᱟᱹᱯᱤᱫ ᱫᱚ ᱵᱟᱝ ᱜᱮ, ᱦᱚᱞᱟ ᱵᱟᱯᱞᱟ ᱥᱮᱱ ᱞᱮᱱ ᱫᱚᱠᱚ, ᱛᱚ ᱚᱱᱟ ᱫᱚ ᱠᱟᱹᱡ ᱞᱟᱸᱜᱟ ᱧᱚᱜ ᱠᱟᱱᱟ ᱵᱩᱡᱷᱟᱹᱣ᱾ ᱦᱳᱭ᱾ ᱧᱮᱞ ᱵᱟᱲᱟ ᱠᱚᱛᱮ᱾ ᱛᱚ ᱟᱯᱮ ᱥᱮᱱ ᱜᱚᱫᱚᱜ ᱟᱵᱚ, ᱟᱯᱮ ᱫᱮᱠᱷᱟᱣ ᱟᱯᱮ ᱧᱚᱜ ᱠᱟᱹᱱᱟᱹᱧ ᱪᱮᱫ ᱞᱮᱠᱟ ᱧᱩᱛ ᱜᱮᱭᱟ ᱪᱮ ᱵᱟᱝ ᱜᱮ᱾ ᱦᱮᱸ, ᱵᱚᱱᱫ ᱟᱠᱟᱱᱟ ᱯᱟᱪᱮᱫ᱾ ᱡᱷᱤᱡ ᱟᱠᱟᱱᱟ ᱦᱟᱯᱮ᱾ ᱧᱩᱛ ᱜᱮᱭᱟ, ᱢᱟᱨᱥᱟᱞ ᱦᱚᱸ ᱢᱟᱨᱥᱟᱞ ᱟᱠᱟᱱᱟ ᱱᱚᱜᱼᱚᱭ᱾ ᱯᱩᱨᱟᱹ ᱧᱩᱛ ᱜᱮ ᱧᱮᱞᱚᱜ ᱠᱟᱱᱟ᱾ ᱛᱚ ᱦᱟᱯᱮ ᱥᱮᱱ ᱦᱮᱡ ᱞᱮᱱ ᱜᱮ ᱵᱚ ᱠᱟᱹᱡ ᱫᱟᱹᱲ ᱵᱟᱲᱟ ᱠᱟᱛᱮᱫ᱾ ᱱᱤᱛᱚᱜ ᱫᱟᱹᱲ ᱵᱟᱲᱟ ᱠᱷᱚᱱ ᱦᱮᱡ ᱦᱩᱭ ᱮᱱᱟ᱾ ᱱᱤᱛᱚᱜ ᱱᱚᱜᱼᱚᱭ ᱡᱩᱛᱟᱹ ᱠᱚ ᱛᱩᱫ ᱠᱮᱜᱼᱟᱹᱧ᱾ ᱱᱚᱛᱮ ᱨᱮ ᱯᱷᱳᱱ ᱨᱮᱭᱟᱜ ᱠᱟᱵᱷᱟᱨ ᱚᱪᱚ ᱠᱟᱱᱟ, ᱵᱮᱠ ᱠᱮᱢᱮᱨᱟ ᱛᱮ ᱤᱭᱟᱹᱭ ᱫᱟᱹᱧ, ᱵᱟᱠᱷᱟᱱ ᱱᱚᱣᱟᱴᱟᱜ ᱧᱮᱞᱚᱜᱼᱟ ᱦᱟᱹᱨᱭᱟᱹᱲ ᱦᱟᱹᱨᱭᱟᱹᱲ, ᱫᱷᱟᱨᱮ ᱫᱷᱟᱨᱮ ᱛᱮ ᱧᱮᱞᱚᱜᱼᱟ ᱠᱟᱹᱡ, ᱚᱱᱟ ᱪᱤᱠᱟᱹ ᱚᱪᱚ ᱠᱟᱹᱧ᱾ ᱛᱚᱵᱮ ᱛᱮᱦᱮᱧ ᱫᱚ ᱞᱟᱹᱭ ᱟᱯᱮ ᱠᱟᱹᱱᱟᱹᱧ, ᱚᱱᱟ ᱵᱟᱨ ᱫᱤᱱ ᱵᱞᱚᱜ ᱪᱮᱫ ᱞᱟᱹᱜᱤᱫ ᱵᱟᱝ ᱦᱮᱡ ᱞᱮᱱᱟ᱾ ᱢᱮᱛᱟᱫ ᱯᱮ ᱛᱟᱦᱮᱱ ᱤᱧᱟᱹᱜ ᱮᱠᱡᱟᱢ ᱦᱩᱭᱩᱜ ᱞᱟᱹᱜᱤᱫ ᱱᱟᱦᱟᱜ, ᱚᱱᱟ ᱵᱷᱟᱭᱵᱟ᱾ ᱛᱚ ᱚᱱᱟᱜᱮ ᱱᱟ ᱛᱟᱦᱮᱸ ᱯᱩᱨᱟᱹ ᱮᱴᱟᱜ ᱞᱮᱠᱟ ᱪᱮᱦᱨᱟ ᱵᱟᱹᱧ ᱵᱩᱡᱷᱟᱹᱣᱮᱫ ᱛᱟᱦᱮᱸᱫ, ᱚᱱᱟ ᱪᱤᱱᱛᱟᱹᱭᱮᱱ ᱛᱟᱦᱮᱸᱫ ᱪᱮᱫ ᱞᱮᱠᱟ ᱪᱟᱞᱟᱜᱼᱟ᱾ ᱤᱧ ᱫᱚ ᱛᱤᱥ ᱦᱚᱸ ᱵᱟᱹᱧ ᱮᱢ ᱵᱟᱲᱟ ᱟᱠᱟᱫ ᱛᱟᱦᱮᱸ ᱚᱱᱠᱟᱱᱟᱜ᱾ ᱛᱚᱵᱮ ᱦᱩᱭᱱᱟ ᱦᱚᱞᱟ, ᱪᱟᱵᱟᱭᱮᱱᱟ ᱱᱤᱛᱚᱜ, ᱚᱱᱟ ᱞᱟᱹᱜᱤᱫ ᱱᱤᱛᱚᱜ ᱟᱨᱟᱢ ᱛᱮ ᱵᱞᱚᱜ ᱵᱟᱲᱟᱭᱟᱵᱚ᱾ ᱱᱤᱛᱚᱜ ᱪᱮᱫ ᱞᱮᱠᱟ ᱥᱮᱱ ᱮᱱᱟ ᱚᱱᱟ ᱫᱚ ᱟᱞᱚᱵᱚ ᱠᱩᱞᱤᱧᱟ, ᱤᱧ ᱦᱤᱥᱟᱹᱵ ᱛᱮᱫᱚ ᱴᱷᱤᱠ ᱜᱮ ᱥᱮᱱ ᱠᱟᱱᱟ᱾ ᱛᱚ ᱧᱮᱞ ᱜᱮᱭᱟᱵᱚ ᱱᱟᱦᱟᱜ ᱪᱮᱫ ᱞᱮᱠᱟ ᱱᱟᱦᱟᱜ ᱨᱮᱡᱟᱞᱴ ᱠᱚ ᱦᱤᱡᱩᱜᱼᱟ ᱱᱟᱦᱟᱜ᱾ ᱟᱨ ᱱᱤᱛᱚᱜ ᱩᱢ ᱵᱟᱲᱟ ᱠᱚ ᱦᱩᱭᱩᱜᱼᱟ ᱱᱟᱦᱟᱜ, ᱵᱨᱟᱥ ᱵᱟᱲᱟ᱾ ᱟᱨ ᱥᱚᱧᱡᱚᱭ ᱥᱠᱩᱞ ᱪᱟᱞᱟᱜ ᱠᱟᱱᱟ ᱪᱮ ᱵᱟᱝ, ᱩᱱᱤ ᱱᱟᱦᱟᱜ ᱤᱫᱤ ᱦᱚᱴᱚ ᱠᱟᱛᱮ ᱥᱠᱩᱞ ᱨᱮ᱾ ᱱᱤᱛᱚᱜ ᱱᱟᱥᱛᱟ ᱠᱚ ᱠᱟᱹᱡ ᱡᱚᱢ ᱵᱟᱲᱟ ᱦᱩᱭᱩᱜ ᱠᱟᱱᱟ᱾ ᱱᱚᱜᱼᱚᱭ ᱛᱟᱨᱟ ᱨᱩᱴᱤ ᱟᱨ ᱱᱚᱜᱼᱚᱭ ᱛᱟᱨᱟ ᱚᱱᱟ ᱠᱟᱱᱟ ᱞᱚᱠᱤ ᱩᱛᱩ ᱟᱨ ᱠᱟᱹᱡ ᱫᱷᱟᱨᱟ ᱚᱱᱟ ᱟᱪᱟᱨ ᱠᱟᱱᱟ ᱱᱟᱦᱟᱜ᱾ ᱦᱟᱯᱮ ᱡᱚᱢ ᱜᱚᱫᱟ ᱵᱚ ᱞᱚᱜᱚᱱ᱾ ᱱᱤᱛᱚᱜ ᱥᱟᱯᱲᱟᱣ ᱦᱩᱭ ᱟᱠᱟᱱᱟ ᱱᱟᱦᱟᱜ ᱯᱩᱨᱥᱩᱰᱤ ᱥᱮᱱᱚᱜ ᱞᱟᱹᱜᱤᱫ ᱞᱤᱧ ᱢᱟᱢᱤ ᱥᱟᱞᱟᱜ᱾ ᱦᱟᱹᱱᱤ ᱛᱟᱨᱟ ᱢᱟᱢᱤ ᱦᱚᱸ ᱥᱟᱯᱲᱟᱣ ᱮᱱᱟᱭ, ᱱᱚᱣᱟ ᱴᱤᱭᱩᱥᱚᱱ ᱪᱟᱞᱟᱜ ᱞᱟᱹᱜᱤᱫ ᱮ᱾ ᱦᱟᱯᱮ ᱚᱸᱰᱮ ᱢᱟᱢᱤ ᱢᱮᱱᱮ ᱞᱩᱜᱽᱲᱤ ᱠᱟᱹᱡ ᱛᱟᱥᱮ ᱧᱚᱜ ᱯᱮ, ᱟᱬᱜᱚ ᱠᱟᱹᱞᱤᱧ, ᱵᱟᱝᱠᱷᱟᱱ ᱫᱚ ᱧᱩᱛᱩᱜ ᱫᱚᱞᱤᱧ ᱱᱟᱦᱟᱜ ᱤᱱᱟᱹᱛᱮ ᱱᱟᱦᱟᱜ, ᱵᱟᱠᱷᱟᱱ ᱥᱤᱥᱤᱨ ᱫᱟᱜ ᱠᱚ ᱧᱩᱨ ᱦᱟᱛᱟᱲᱟ᱾ ᱠᱟᱹᱡ ᱧᱩᱛ ᱮᱢᱟᱱᱚᱜ ᱠᱷᱟᱱ ᱞᱤᱧ, ᱧᱩᱛᱩᱜ ᱟᱹᱞᱤᱧ ᱪᱮ ᱵᱟᱝ, ᱚᱱᱟ ᱫᱚ ᱵᱟᱹᱞᱤᱧ ᱢᱮᱱ ᱫᱟᱲᱮᱭᱟᱜᱼᱟ ᱱᱟᱦᱟᱜ᱾ ᱞᱚᱜᱚᱱ ᱜᱮ ᱚᱱᱟ ᱵᱷᱤᱲ ᱠᱚ ᱵᱟᱝ ᱛᱟᱦᱮᱱ ᱠᱷᱟᱱ ᱞᱚᱜᱚᱱ ᱜᱮ ᱱᱟᱦᱟᱜ ᱠᱤᱨᱤᱧ ᱜᱚᱫᱟᱞᱤᱧ ᱱᱟᱦᱟᱜ᱾ ᱛᱚ ᱦᱟᱯᱮ ᱞᱚᱜᱚᱱ ᱞᱩᱜᱽᱲᱤ ᱠᱚ ᱟᱬᱜᱚ ᱜᱚᱫᱟᱞᱤᱧ᱾ ᱟᱹᱰᱤ ᱫᱚ ᱵᱟᱹᱪᱩᱜᱼᱟ, ᱯᱟᱞᱮ ᱢᱤᱫᱴᱤᱡ ᱵᱟᱨᱭᱟ ᱦᱮᱱᱟᱜᱼᱟ᱾ ᱦᱟᱯᱮ, ᱦᱟᱯᱮ ᱧᱮᱞ ᱞᱮᱜᱤᱧ᱾ ᱦᱚᱸ, ᱢᱤᱫᱴᱤᱡ ᱵᱟᱨᱭᱟ ᱜᱮ ᱱᱟᱦᱟᱜ᱾ ᱛᱚ, ᱞᱚᱜᱚᱱ ᱟᱬᱜᱚ ᱜᱚᱫᱚᱜ ᱟᱯᱮ᱾ ᱤᱧ ᱫᱚ ᱱᱚᱜᱼᱚᱭ ᱥᱟᱯᱲᱟᱣ ᱨᱮᱰᱤ ᱴᱷᱤᱠ ᱠᱟᱛᱮ ᱱᱤᱛᱚᱜ ᱜᱟᱹᱰᱤ ᱨᱮ ᱫᱩᱲᱩᱵ ᱟᱠᱟᱱᱟᱹᱧ᱾ ᱱᱚᱛᱮ ᱨᱮ ᱜᱟᱹᱰᱤ᱾ ᱟᱨ ᱚᱱᱟ ᱱᱟ ᱪᱮᱫ ᱦᱟᱥᱟ ᱠᱚ ᱟᱹᱜᱩ ᱫᱚ ᱱᱟᱦᱟᱜ, ᱚᱱᱟ ᱞᱟᱹᱜᱤᱫ ᱥᱠᱩᱴᱤ ᱤᱫᱤᱭᱟᱞᱤᱧ ᱚᱸᱰᱮ ᱥᱟᱢᱟᱝ ᱨᱮ ᱫᱚᱦᱚ᱾ ᱛᱚᱵᱮ ᱱᱤᱛᱚᱜ ᱫᱚ ᱱᱟᱦᱟᱜ ᱤᱧ ᱪᱮᱫ ᱢᱮᱱᱮᱫ ᱟᱹᱧ, ᱚᱸᱰᱮᱱᱟᱜ ᱦᱟᱴ ᱦᱩᱭᱩᱜ ᱠᱟᱱᱟ ᱠᱟᱹᱡ᱾ ᱦᱮᱸ ᱢᱟᱢᱤ, ᱛᱮᱦᱮᱧ ᱦᱟᱴ ᱵᱟᱝ ᱦᱩᱭᱩᱜᱼᱟ ᱡᱮ? ᱛᱮᱦᱮᱧ? ᱛᱮᱦᱮᱧ ᱦᱟᱴ ᱠᱟᱱᱟ ᱱᱟᱦᱟᱜ᱾ ᱛᱚ ᱚᱸᱰᱮ ᱠᱟᱹᱡ ᱤᱧᱟᱹᱜ ᱯᱟᱨᱥ ᱠᱚ ᱵᱟᱹᱧ ᱤᱫᱤᱭᱟ᱾ ᱟᱢ ᱜᱮ᱾ ᱤᱧ ᱫᱚ ᱱᱟᱦᱟᱜ ᱚᱱᱟ ᱠᱟᱹᱡ ᱦᱟᱴ ᱨᱮ ᱠᱟᱹᱡ ᱚᱱᱟ ᱵᱞᱚᱜ ᱵᱷᱤᱰᱤᱭᱳ ᱛᱮᱭᱟᱨ ᱵᱤᱰᱟᱹᱣᱟᱹᱧ᱾ ᱪᱮᱫᱟᱜ ᱡᱮ ᱤᱧ ᱠᱟᱹᱡ ᱚᱱᱟ ᱦᱚᱲ ᱥᱟᱢᱟᱝ ᱨᱮ ᱤᱱᱟᱹᱜ ᱵᱟᱹᱧ ᱨᱚᱲ ᱫᱟᱲᱮᱭᱟᱜᱼᱟ ᱫᱚ᱾ ᱛᱚ ᱱᱚᱣᱟ ᱠᱟᱹᱡ ᱠᱟᱹᱡ ᱚᱱᱟ ᱪᱮᱫᱚᱜ ᱢᱟᱹᱧ ᱠᱟᱹᱡ ᱠᱟᱹᱡ ᱛᱮ ᱨᱮᱦᱚᱸ᱾ ᱛᱚ ᱧᱮᱞ ᱵᱤᱰᱟᱹᱣ ᱟᱵᱚ ᱪᱮᱫ ᱞᱮᱠᱟᱱᱟ ᱚᱱᱛᱮ ᱨᱮ ᱜᱟᱱᱮ ᱟᱵᱚ ᱪᱮ ᱵᱟᱝ ᱜᱮ ᱱᱟᱦᱟᱜ ᱵᱞᱚᱜ ᱠᱚ ᱱᱟᱦᱟᱜ᱾ ᱚᱱᱟ ᱵᱤᱰᱟᱹᱣ ᱟᱵᱚ᱾ ᱚᱱᱟ ᱢᱟ ᱢᱮᱱ ᱫᱚ ᱨᱮᱰᱤ ᱦᱮᱡ ᱮᱱᱟ, ᱱᱤᱛᱚᱜ ᱪᱟᱞᱟᱣ ᱜᱚᱫᱚᱜ ᱟᱹᱞᱤᱧ᱾ ᱢᱟᱲᱟᱝ ᱪᱮᱫ ᱩᱛᱩ ᱠᱚ ᱠᱤᱨᱤᱧ ᱪᱮ? ᱢᱟᱲᱟᱝ ᱩᱛᱩ ᱠᱚ, ᱢᱩᱪᱟᱹᱫ ᱨᱮ ᱦᱟᱥᱟ ᱞᱟᱝ ᱠᱤᱨᱤᱧᱟ ᱟᱨ ᱞᱟᱝ ᱛᱚᱵᱮ ᱥᱮᱱ ᱜᱚᱫᱚᱜ ᱟᱹᱞᱤᱧ᱾ ᱛᱚ ᱱᱤᱛᱚᱜ ᱥᱮᱴᱮᱨ ᱮᱱᱟ ᱦᱟᱴ᱾ ᱚᱱᱛᱮ ᱨᱮ ᱧᱮᱞᱮᱫ ᱜᱮᱭᱟ ᱯᱮ ᱱᱟᱦᱟᱜ᱾ ᱦᱟᱯᱮ ᱦᱟᱱᱛᱮ ᱥᱮᱱ ᱞᱮᱱ ᱜᱮᱞᱤᱧ᱾ ᱛᱚ ᱦᱟᱱᱛᱮ ᱥᱮᱱ ᱞᱮᱱ ᱜᱮ ᱪᱚ᱾ ᱛᱚ, ᱱᱤᱛᱚᱜ ᱩᱛᱩ ᱠᱚ ᱠᱤᱨᱤᱧ ᱦᱩᱭᱱᱟ᱾ ᱱᱤᱛᱚᱜ ᱱᱟᱦᱟᱜ ᱚᱱᱟ ᱠᱟᱹᱡ ᱦᱟᱥᱟ ᱠᱤᱨᱤᱧ ᱪᱟᱞᱟᱜ ᱠᱟᱱᱟᱞᱤᱧ᱾ ᱚᱱᱟ ᱯᱚᱛᱟᱣ ᱦᱟᱥᱟ ᱠᱚ ᱠᱤᱨᱤᱧ ᱪᱟᱞᱟᱜ ᱠᱟᱱᱟᱞᱤᱧ᱾ ᱦᱟᱯᱮ, ᱦᱟᱱᱮ ᱦᱟᱱᱛᱮ ᱨᱮ ᱧᱟᱢᱚᱜᱼᱟ, ᱧᱮᱞᱚᱜ ᱠᱟᱱ ᱜᱮᱭᱟ ᱱᱟᱦᱟᱜ, ᱥᱮ ᱵᱟᱝ ᱧᱮᱞᱚᱜ ᱠᱟᱱᱟ ᱱᱟᱦᱟᱜ᱾ ᱦᱟᱱᱮ ᱚᱱᱛᱮ ᱪᱟᱞᱟᱜ ᱠᱟᱱᱟᱞᱤᱧ᱾ ᱦᱟᱱᱮ ᱠᱟᱹᱠᱤ ᱞᱟᱹᱜᱤᱫ ᱤᱫᱤᱭᱮᱭᱟᱞᱤᱧ ᱱᱟᱦᱟᱜ, ᱛᱚ ᱱᱚᱛᱮ ᱦᱟᱯᱮ ᱠᱤᱨᱤᱧ ᱞᱟᱹᱜᱤᱫ᱾ ᱛᱚ, ᱢᱟᱲᱟᱝ ᱞᱮ ᱧᱚᱜᱟ ᱥᱮ᱾ ᱱᱚᱣᱟ ᱛᱚᱨᱟ ᱱᱚᱱᱛᱮ ᱨᱮ ᱯᱩᱨᱟᱹ ᱦᱟᱥᱟ ᱠᱚ ᱦᱮᱱᱟᱜᱼᱟ, ᱧᱟᱢᱚᱜᱼᱟ᱾ ᱱᱚᱛᱮ ᱯᱩᱨᱟᱹ ᱦᱮᱱᱟᱜᱼᱟ᱾ ᱦᱟᱯᱮ ᱦᱟᱛᱟᱣ ᱞᱟᱹᱜᱤᱫ ᱞᱤᱧ᱾ ᱱᱚᱣᱟ ᱯᱩᱸᱰᱟᱜ 10 ᱴᱟᱠᱟ ᱛᱮ᱾ ᱯᱩᱸᱰᱟᱜ ᱰᱷᱮᱨ ᱞᱟᱜᱟᱜᱼᱟ᱾ ᱱᱤᱛᱚᱜ ᱦᱟᱴ ᱠᱷᱚᱱ ᱦᱮᱡ ᱦᱩᱭ ᱮᱱᱟ᱾ ᱟᱨ ᱱᱚᱜᱼᱚᱭ ᱛᱚᱨᱟ ᱩᱛᱩ ᱠᱤᱨᱤᱧ ᱟᱠᱟᱫ ᱞᱤᱧ᱾ ᱢᱤᱫ ᱡᱷᱚᱞᱟ ᱦᱟᱛᱟᱣ ᱠᱟᱜ ᱞᱤᱧ᱾ ᱟᱨ ᱱᱚᱰᱮ ᱦᱚᱸ ᱠᱟᱹᱡ ᱦᱮᱱᱟᱜᱼᱟ ᱟᱫᱷᱟ᱾ ᱱᱚᱣᱟ ᱛᱚᱨᱟ᱾ ᱟᱨ ᱦᱟᱥᱟ ᱫᱮᱠᱷᱟᱣ ᱟᱯᱮ ᱠᱟᱹᱱᱟᱹᱧ ᱦᱟᱯᱮ᱾ ᱱᱚᱣᱟ ᱛᱚᱨᱟ ᱦᱟᱥᱟ ᱢᱤᱫ ᱡᱷᱚᱞᱟ᱾ ᱱᱚᱣᱟ ᱢᱤᱫᱴᱮᱱ ᱧᱮᱞ ᱵᱤᱰᱟᱹᱣ ᱢᱮ, ᱦᱟᱥᱟ ᱟᱹᱜᱩ ᱟᱠᱟᱫ ᱞᱤᱧ᱾ ᱦᱚᱸ, ᱥᱟᱵ ᱵᱤᱰᱟᱹᱣ ᱢᱮ᱾ ᱛᱤᱱᱟᱹᱜ ᱨᱮᱭᱟᱜ ᱠᱟᱱᱟ? ᱛᱤᱱᱟᱹᱜ ᱨᱮᱭᱟᱜ ᱠᱟᱱᱟ? ᱞᱟᱹᱭ ᱢᱮ ᱚᱱᱟ᱾ ᱚᱱᱟ ᱫᱚ ᱵᱟᱹᱧ ᱢᱮᱱ ᱫᱟᱲᱮᱭᱟᱜᱼᱟ᱾ ᱱᱚᱣᱟ ᱛᱤᱱᱟᱹᱜ ᱛᱚᱵᱮ, ᱛᱤᱱᱟᱹᱜ ᱨᱮᱭᱟᱜ? 200? ᱦᱮᱸ? 200? 200? ᱟᱹᱰᱤ ᱠᱟᱹᱡ ᱢᱮᱱ ᱠᱮᱫ ᱫᱚᱢ᱾ 100᱾ ᱦᱮᱸ, ᱠᱟᱹᱡ ᱢᱮᱱ ᱠᱮᱫ ᱠᱷᱟᱱᱮᱢ 100 ᱟᱨᱦᱚᱸ᱾ ᱦᱮᱸ? 510᱾ ᱱᱚᱣᱟ? 510᱾ ᱟᱨ ᱤᱫᱤ ᱦᱚᱴᱚ ᱟᱭᱟ ᱵᱤᱱ? ᱦᱳᱭ᱾ ᱜᱟᱯᱟ? ᱜᱟᱯᱟ ᱪᱮ ᱛᱤᱥ ᱱᱟᱦᱟᱜ ᱟᱯᱮ? ᱜᱟᱯᱟ ᱜᱮ ᱛᱟᱦᱮᱱ ᱠᱷᱟᱡ ᱟᱫᱚ ᱦᱮᱡ ᱟᱠᱟᱱᱟᱭ ᱥᱮ ᱱᱟᱦᱟᱜ ᱵᱟᱝ᱾ ᱦᱳᱭ, ᱟᱡ ᱥᱟᱞᱟᱜ ᱟᱨᱦᱚᱸ ᱯᱷᱳᱱ ᱛᱮ ᱜᱟᱯᱟᱞ ᱢᱟᱨᱟᱣ ᱞᱮᱱ ᱜᱮ᱾ ᱛᱤᱱᱟᱹᱜ? ᱯᱩᱸᱰᱟᱜ, ᱡᱷᱤᱸᱜᱟᱹᱣᱟᱜ ᱟᱨ ᱜᱤᱨᱤᱱᱟᱜ, ᱦᱟᱹᱨᱭᱟᱹᱲᱟᱜ᱾ ᱟᱪᱪᱷᱟ, ᱡᱷᱤᱸᱜᱟᱹ ᱫᱚ ᱪᱮᱫ ᱨᱚᱝ ᱛᱟᱦᱮᱱᱟ? ᱥᱟᱥᱟᱝ᱾ ᱵᱟᱝ ᱜᱮ, ᱡᱷᱤᱸᱜᱟᱹ ᱨᱚᱝ ᱫᱚ ᱪᱮᱫ ᱠᱟᱱᱟ ᱥᱟᱹᱨᱤ ᱥᱟᱹᱨᱤᱭᱟᱜ? ᱡᱷᱤᱸᱜᱟᱹ ᱫᱚ ᱪᱮᱫ ᱞᱮᱠᱟ ᱨᱚᱝ ᱛᱟᱦᱮᱱᱟ? ᱚᱱᱮ ᱡᱷᱤᱸᱜᱟᱹ ᱵᱟᱦᱟ᱾ ᱡᱷᱤᱸᱜᱟᱹ ᱵᱟᱦᱟ ᱫᱚ ᱵᱟᱭ ᱥᱟᱥᱟᱝ ᱛᱮ? ᱟᱫᱚ ᱚᱱᱟ ᱦᱚᱸ ᱛᱚ ᱛᱟᱦᱮᱱᱟ, ᱠᱚᱸᱦᱰᱟ ᱵᱟᱦᱟ ᱠᱚ᱾ ᱟᱫᱚ ᱚᱱᱠᱟ ᱫᱚ ᱵᱟᱠᱚ ᱢᱮᱱ ᱫᱚ, ᱡᱷᱤᱸᱜᱟᱹ ᱜᱮᱠᱚ ᱢᱮᱱᱟ᱾ ᱡᱷᱤᱸᱜᱟᱹ ᱜᱮᱥᱮ ᱠᱚ ᱢᱮᱱᱟ, ᱡᱷᱤᱸᱜᱟᱹ᱾ ᱟᱨ ᱚᱱᱟ ᱢᱮᱱᱮᱫ ᱫᱚ ᱵᱮᱸᱜᱟᱲ ᱨᱚᱝ, ᱚᱱᱟ ᱫᱚ ᱪᱮᱫ ᱨᱚᱝ? ᱵᱤᱴᱤ ᱦᱟᱯᱮ, ᱟᱢ, ᱟᱵᱚ ᱫᱚ ᱯᱨᱤᱭᱟᱝᱠᱟ, ᱚᱱᱟ ᱞᱟᱹᱭ ᱢᱮ ᱵᱤᱴᱤ᱾ ᱪᱮᱫ? ᱵᱮᱸᱜᱟᱲ ᱨᱚᱝ ᱛᱟᱦᱮᱱ ᱫᱚ, ᱚᱱᱟ ᱫᱚ ᱪᱮᱫ ᱨᱚᱝ ᱚᱱᱟ ᱠᱚ? ᱦᱮᱸ, ᱞᱟᱹᱭ ᱢᱮ᱾ ᱢᱟᱹᱪᱤᱥ ᱨᱚᱝ ᱢᱮᱱᱟ ᱠᱚ, ᱢᱟᱹᱪᱤᱥ ᱨᱚᱝ ᱫᱚ ᱤᱧ ᱢᱮᱱᱟᱹᱧ ᱚᱱᱟ ᱟᱨᱟᱜ ᱴᱟᱭᱤᱯ ᱞᱮᱠᱟᱱᱟᱜ ᱠᱟᱱᱟ ᱯᱟᱞᱮᱱ᱾ ᱤᱱᱟᱹ ᱠᱷᱟᱱ ᱚᱱᱟ ᱟᱨᱟᱜ ᱴᱟᱭᱤᱯ ᱞᱮᱠᱟᱱᱟᱜ ᱜᱮ ᱮᱢᱟᱜ ᱞᱟᱝ᱾ ᱦᱳᱭ ᱛᱚ, ᱚᱱᱟ ᱜᱮ ᱢᱮᱱᱟᱹᱧ᱾ ᱟᱨ ᱵᱟᱭᱜᱟᱱᱤ ᱫᱚ ᱱᱚᱜᱼᱚᱭ ᱚᱱᱠᱟ ᱦᱮᱸ ᱥᱮ? ᱦᱳᱭ, ᱵᱮᱸᱜᱟᱲ ᱨᱚᱝ, ᱚᱱᱟ ᱵᱮᱸᱜᱟᱱ ᱣᱟᱞᱟ ᱠᱟᱞᱟᱨ᱾ ᱵᱟᱠᱷᱟᱱ ᱦᱟᱸᱜ ᱦᱟᱸᱰᱮ ᱥᱮᱱ ᱠᱟᱛᱮ ᱢᱮᱱᱟ ᱡᱮ ᱱᱚᱣᱟ ᱟᱨᱟᱜ ᱜᱮ ᱟᱹᱜᱩ ᱠᱟᱜ ᱠᱤᱱ᱾ ᱠᱤᱨᱤᱧ ᱟᱠᱟᱫ᱾ ᱟᱫᱚ ᱪᱮᱫ ᱟᱫᱚ ᱚᱱᱟ ᱫᱚ ᱛᱚᱵᱮ? ᱟᱨ ᱪᱮᱫ ᱞᱟᱝ ᱠᱤᱨᱤᱧᱟ? ᱯᱟᱹᱞᱩ ᱟᱥᱟᱝ᱾ ᱯᱟᱹᱞᱩ ᱟᱥᱟᱝ, ᱢᱟᱹᱪᱤᱥ ᱨᱚᱝ ᱢᱮᱱ ᱠᱮᱫ᱾ ᱢᱟᱹᱪᱤᱥ ᱨᱚᱝ᱾ ᱦᱚᱸ, ᱢᱟᱹᱪᱤᱥ ᱨᱚᱝ᱾ ᱢᱟᱹᱪᱤᱥ ᱨᱚᱝ ᱵᱮᱱ ᱩᱭᱦᱟᱹᱨᱮᱜᱼᱟ ᱥᱮ ᱵᱟᱝ? ᱦᱳᱭᱛᱳ, ᱢᱟᱹᱪᱤᱥ ᱨᱚᱝ ᱟᱫᱚ ᱦᱳᱭ ᱧᱮᱞ ᱟᱠᱟᱫ᱾ ᱞᱟᱹᱭ ᱫᱚ ᱵᱮᱸᱜᱟᱲ ᱨᱚᱝ, ᱢᱟᱹᱪᱤᱥ ᱨᱚᱝ ᱤᱱᱠᱟᱹ ᱫᱷᱟᱨᱟ᱾ ᱚᱸᱰᱮ ᱢᱮᱱᱮᱭᱟ ᱚᱱᱟ ᱠᱟᱱ ᱜᱮᱭᱟ ᱪᱮ ᱵᱟᱝ ᱚᱠᱚᱭ ᱢᱮᱱᱮᱭᱟ, ᱵᱟᱹᱧ ᱮᱲᱮᱭᱮᱫ ᱵᱤᱱᱟ᱾ ᱛᱚ, ᱱᱤᱛᱚᱜ ᱫᱟᱠᱟ ᱠᱚ ᱤᱥᱤᱱ ᱦᱩᱭᱱᱟ᱾ ᱱᱤᱛᱚᱜ ᱫᱟᱠᱟ ᱟᱹᱜᱩ ᱟᱠᱟᱧ, ᱡᱚᱢ ᱞᱟᱹᱜᱤᱫ ᱱᱚᱣᱟ ᱫᱟᱜ ᱟᱹᱜᱩ ᱥᱮᱱ ᱞᱮᱱᱟᱹᱧ᱾ ᱱᱮᱛᱟᱨ ᱛᱮᱦᱮᱧ ᱜᱮ ᱛᱟᱦᱮᱱ ᱟᱹᱜᱩ ᱞᱮᱫ ᱫᱚᱞᱤᱧ ᱚᱱᱟ ᱵᱟᱦᱟ ᱠᱚᱵᱤ ᱟᱨ ᱟᱹᱞᱩ ᱠᱚ ᱛᱟᱦᱮᱱ, ᱚᱱᱟ ᱠᱚᱜᱮ ᱩᱛᱩ ᱟᱠᱟᱱ ᱱᱮᱛᱟᱨ᱾ ᱵᱟᱦᱟ ᱠᱚᱵᱤ, ᱟᱹᱞᱩ ᱟᱨ ᱚᱱᱟ ᱞᱮᱢᱵᱩ ᱟᱹᱜᱩ ᱟᱠᱟᱧ᱾ ᱞᱮᱢᱵᱩ ᱠᱟᱹᱡ ᱪᱚᱴᱠᱟᱨ ᱫᱷᱟᱨᱟ ᱵᱩᱡᱷᱟᱹᱜᱼᱟ ᱢᱚᱪᱟ ᱠᱚ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚᱱ᱾ ᱛᱚᱵᱮ ᱛᱮᱦᱮᱧᱟᱜ ᱟᱯᱮ ᱠᱩᱥᱤᱭᱟᱜ ᱠᱷᱟᱱ ᱯᱮ ᱵᱞᱚᱜ ᱠᱚ, ᱚᱱᱟ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱤᱧ ᱥᱮᱫ ᱛᱮ ᱥᱟᱹᱜᱩᱱ ᱧᱤᱫᱟᱹ᱾